ᱥᱮᱨᱢᱟ ᱫᱤᱥᱚᱢ᱾ ᱟᱨ ᱛᱟᱵᱚᱱ ᱨᱤᱞᱥ ᱵᱮᱱᱟᱣ ᱛᱟᱦᱞᱮ ᱦᱮᱡ ᱞᱮᱱᱟ᱾ ᱟᱨ ᱛᱟᱵᱚᱱ ᱟᱹᱰᱤ ᱥᱚᱠᱛᱚ ᱫᱟᱜᱮᱜᱼᱟ ᱱᱤᱛᱚᱜ ᱫᱚ᱾ ᱟᱨ ᱱᱤᱛᱚᱜ ᱚᱲᱟᱜ ᱠᱷᱚᱱ ᱚᱲᱟᱜ ᱠᱚ ᱵᱮᱱᱟᱣ ᱟᱠᱟᱫ ᱛᱟᱵᱚᱱ, ᱱᱚᱰᱮ ᱞᱮ ᱩᱢᱩᱞ ᱞᱟᱹᱜᱤᱫ ᱞᱮ ᱦᱮᱡ ᱮᱱᱟ᱾ ᱟᱨ ᱱᱚᱛᱮ ᱨᱮᱯᱮ ᱧᱮᱞ ᱫᱟᱲᱮᱭᱟᱜ ᱜᱮᱭᱟ ᱵᱟᱨ ᱦᱚᱲ, ᱟᱨ ᱚᱱᱠᱟ ᱦᱟᱸᱜ ᱴᱳᱴᱟᱞ ᱟᱞᱮ ᱯᱮ ᱦᱚᱲ ᱦᱟᱸᱜ ᱢᱮᱱᱟᱜ ᱞᱮᱭᱟ᱾ ᱛᱚ ᱥᱩᱨ ᱥᱟᱺᱜᱤᱧ ᱠᱷᱚᱱ ᱧᱮᱞ ᱠᱟᱱᱟ ᱵᱚᱭᱦᱟ ᱢᱤᱥᱤ ᱠᱚ, ᱥᱟᱱᱟᱢ ᱠᱚ ᱤᱧ ᱯᱟᱦᱴᱟ ᱠᱷᱚᱱ ᱜᱚᱰ ᱡᱚᱦᱟᱨ᱾ ᱟᱨᱦᱚᱸ ᱢᱤᱫᱴᱟᱝ ᱱᱟᱣᱟ ᱵᱞᱚᱜ ᱵᱷᱤᱰᱤᱭᱳ ᱛᱮ ᱥᱟᱱᱟᱢ ᱠᱚ ᱥᱟᱹᱜᱩᱱ ᱫᱟᱨᱟᱢ ᱯᱮ, ᱤᱧ ᱜᱮ ᱵᱤᱠᱨᱚᱢ ᱢᱟᱨᱰᱤ᱾ ST Bikram Vlog. ᱟᱨ ᱱᱚᱜᱼᱚᱭ ᱯᱮ ᱧᱮᱞ ᱫᱟᱲᱮᱭᱟᱜᱼᱟ ᱯᱩᱨᱟᱹ ᱛᱟᱵᱚᱱ ᱫᱟᱜ, ᱫᱟᱜ ᱫᱚ ᱚᱱᱠᱟ ᱵᱟᱭ ᱥᱟᱨᱟᱣ ᱞᱮᱱᱟ, ᱯᱩᱨᱟᱹ ᱫᱟᱜ ᱜᱮ᱾ ᱟᱨ ᱱᱚᱛᱮᱱᱟᱜ ᱞᱳᱠᱮᱥᱚᱱ ᱠᱚ ᱟᱹᱰᱤ ᱪᱮᱦᱨᱟ ᱜᱮ ᱧᱮᱞᱚᱜ ᱠᱟᱱᱟ ᱱᱤᱛᱚᱜ ᱫᱚ᱾ ᱟᱨ ᱟᱹᱰᱤ ᱥᱚᱠᱛᱚ ᱫᱟᱜ ᱜᱮ ᱛᱚ ᱠᱟᱹᱡ ᱥᱤ ᱞᱮ ᱩᱢᱩᱞ ᱧᱚᱜ ᱮᱱᱟ᱾ ᱱᱤᱛᱚᱜ ᱫᱚ ᱨᱤᱞᱥ ᱵᱮᱱᱟᱣ ᱞᱮ ᱦᱮᱡ ᱞᱮᱱᱟ ᱛᱟᱦᱮᱸᱫ ᱟᱦᱟᱨ ᱥᱮᱱ᱾ ᱰᱤᱥᱠᱨᱤᱯᱥᱚᱱ ᱦᱟᱸᱜ ᱞᱤᱝᱠ ᱛᱟᱵᱚᱱ ᱮᱢ ᱠᱟᱜ ᱠᱟᱱᱟ, ᱚᱸᱰᱮ ᱠᱷᱚᱡ ᱵᱟᱯᱮ ᱧᱮᱞ ᱟᱠᱟᱫ ᱠᱷᱟᱱ ᱛᱟᱵᱚᱱ ᱧᱮᱞ ᱟᱹᱜᱩᱭ ᱯᱮ, ᱢᱤᱫ ᱫᱷᱟᱣ ᱜᱟᱱ ᱦᱤᱨᱤ ᱟᱹᱜᱩ ᱧᱚᱜᱟᱜ ᱯᱮ᱾ ᱟᱨ ᱚᱱᱟ ᱨᱮ ᱛᱟᱵᱚᱱ ᱯᱷᱚᱞᱳᱣᱟᱨᱥ ᱠᱚ ᱠᱚᱢ ᱧᱚᱜ ᱠᱟᱹᱡ ᱯᱷᱚᱞᱳ ᱧᱚᱜ ᱠᱟᱜ ᱯᱮ ᱛᱟᱵᱚᱱ᱾ ᱟᱨ ᱱᱚᱛᱮ ᱨᱮ ᱵᱚᱱ ᱧᱮᱞ ᱫᱟᱲᱮᱭᱟᱠᱤᱱ ᱠᱟᱱᱟ ᱠᱮᱢᱨᱟᱢᱮᱱ ᱠᱤᱱ ᱫᱩᱲᱩᱵ ᱠᱟᱱ ᱛᱟᱵᱚᱱᱟ, ᱵᱷᱚᱬᱡᱟ ᱦᱟᱱᱛᱮ ᱨᱮ ᱢᱟᱢᱟ ᱢᱮᱱᱟᱜ ᱠᱤᱱᱟ᱾ ᱟᱨ ᱱᱩᱭ ᱫᱚ ᱦᱟᱸᱜ ᱯᱮ ᱧᱮᱞ ᱵᱟᱲᱟ ᱧᱚᱜ ᱟᱠᱟᱫᱮ ᱜᱮᱭᱟ ᱦᱟᱨᱱᱟ ᱯᱟᱛᱟ ᱵᱞᱚᱜᱥ ᱵᱷᱤᱰᱤᱭᱳ ᱨᱮ᱾ ᱟᱨ ᱦᱟᱹᱱᱤ ᱫᱚ ᱵᱟᱯᱮ ᱧᱮᱞ ᱵᱟᱲᱟ ᱧᱚᱜ ᱟᱠᱟᱫᱮᱭᱟ, ᱦᱟᱹᱱᱤ ᱫᱚ ᱢᱚᱴᱳ ᱵᱞᱚᱜ ᱨᱮ ᱞᱟᱥᱴ ᱨᱮ ᱵᱚᱱ ᱮᱢ ᱢᱮᱱᱟᱜ ᱟᱠᱟᱫᱮᱭᱟ ᱱᱩᱭ ᱦᱚᱸ᱾ ᱟᱫᱚ ᱚᱱᱟ ᱠᱚ ᱯᱟᱞᱮ ᱵᱟᱯᱮ ᱴᱷᱤᱠᱟᱹ ᱜᱚᱫ ᱫᱟᱲᱮᱭᱟᱜᱼᱟ᱾ ᱟᱨ ᱛᱟᱵᱚᱱ ᱱᱚᱣᱟ ᱛᱟᱦᱞᱮ ᱤᱭᱟᱹ ᱵᱮᱜᱽ ᱛᱟᱵᱚᱱ, ᱵᱮᱜᱽ ᱛᱟᱵᱚᱱ ᱯᱮ ᱧᱮᱞ ᱫᱟᱲᱮᱭᱟᱜ ᱠᱟᱱᱟ, ᱟᱫᱚ ᱠᱟᱪᱟ ᱠᱚ ᱟᱨ ᱫᱚᱛᱚ ᱠᱚ ᱛᱟᱵᱚᱱ ᱤᱧ ᱟᱹᱜᱩ ᱞᱟᱜᱼᱟ᱾ ᱚᱱᱟ ᱫᱚ ᱠᱤᱪᱷᱤ ᱵᱟᱨᱭᱟ ᱢᱤᱫᱴᱟᱝ ᱫᱚᱧ ᱟᱹᱜᱩ ᱞᱟᱜᱼᱟ, ᱱᱚᱣᱟ ᱡᱟᱧ ᱦᱚᱨᱚᱜ ᱠᱟᱱᱟ᱾ ᱟᱨ ᱛᱟᱵᱚᱱ ᱟᱹᱰᱤ ᱥᱚᱠᱛᱚ ᱫᱟᱜ ᱜᱮᱭᱟᱭ, ᱩᱢᱩᱞ ᱟᱞᱮ, ᱤᱧ ᱵᱷᱟᱹᱵᱤ ᱞᱟᱜᱼᱟ ᱪᱮ ᱵᱟᱨᱭᱟ ᱜᱟᱱ ᱨᱤᱞᱥ ᱞᱮ ᱵᱮᱱᱟᱣ ᱧᱚᱜᱟ ᱟᱨ ᱨᱩᱣᱟᱹᱲ ᱦᱩᱭᱩᱜᱼᱟ᱾ ᱟᱨ ᱱᱚᱣᱟ ᱠᱟᱛᱷᱟ ᱵᱟᱝ ᱜᱟᱱ ᱞᱮᱱᱟ᱾ ᱟᱨ ᱛᱮᱦᱮᱧ ᱫᱚ ᱦᱩᱭᱩᱜ ᱠᱟᱱᱟ ᱜᱩᱨᱩᱵᱟᱨ᱾ ᱟᱨ ᱫᱟᱜ ᱛᱟᱵᱚᱱ ᱦᱟᱱᱛᱮ ᱤᱫᱤᱭᱮᱜᱼᱟᱭ᱾ ᱟᱨᱚ ᱱᱟᱛᱮ, ᱱᱚᱛᱮ ᱛᱟᱵᱚᱱ ᱠᱚᱢ ᱠᱮᱜᱼᱟᱭ, ᱱᱚᱛᱮ ᱛᱟᱵᱚᱱ ᱰᱷᱮᱨ ᱫᱷᱟᱨᱟᱭ ᱧᱩᱨᱮᱜᱼᱟ᱾ ᱱᱚᱣᱟ ᱵᱚᱱ ᱧᱮᱞ ᱫᱟᱲᱮᱭᱟᱜ ᱠᱟᱱ ᱜᱮᱭᱟ, ᱟᱹᱰᱤ ᱵᱟᱰᱨᱟᱭ ᱧᱩᱨᱮᱜᱼᱟᱭ᱾ ᱟᱨ ᱪᱮᱫ ᱟᱨ ᱰᱤᱥᱴᱟᱵ ᱠᱮᱫᱟ ᱛᱟᱵᱚᱱ᱾ ᱟᱨ ᱟᱵᱚᱣᱟᱜ ᱯᱷᱮᱥᱵᱩᱠ ᱯᱮᱡᱽ ᱨᱮᱦᱚᱸ ᱛᱟᱵᱚᱱ ᱠᱤᱪᱷᱩ ᱜᱟᱱ ᱛᱟᱵᱚᱱ ᱚᱸᱰᱮᱧ ᱪᱟᱹᱞᱩ ᱟᱠᱟᱱ ᱜᱮᱭᱟ, ᱟᱨ ᱦᱟᱸᱜ ᱚᱸᱰᱮ ᱦᱚᱸ ᱠᱟᱹᱢᱤ ᱟᱨ ᱨᱤᱞᱥ ᱠᱚ ᱦᱟᱸᱜ ᱟᱯᱞᱳᱰ ᱵᱟᱲᱟᱭ ᱚᱸᱰᱮ ᱫᱚ ᱯᱷᱳᱴᱳ ᱠᱚ, ᱨᱤᱞᱥ ᱠᱚ᱾ ᱟᱨ ᱵᱟᱲᱟᱭ ᱜᱮᱭᱟᱵᱚᱱ ᱯᱷᱮᱥᱵᱩᱠ ᱯᱮᱡᱽ ᱨᱮᱦᱚᱸ ᱠᱤᱪᱷᱩ ᱜᱟᱱ ᱢᱮᱦᱱᱚᱛ ᱨᱮ ᱛᱚᱵᱮ ᱡᱟᱦᱟᱸᱢ ᱠᱟᱹᱢᱤᱭᱟ ᱚᱱᱟ ᱨᱮᱭᱟᱜ ᱯᱷᱚᱞ ᱦᱚᱸ ᱧᱟᱢᱚᱜ ᱜᱮᱭᱟ᱾ ᱟᱨ ᱚᱱᱟ ᱯᱷᱚᱞ ᱤᱫᱤ ᱠᱟᱛᱮ ᱜᱮ ᱦᱟᱸᱜ ᱤᱧ ᱦᱚᱸ ᱛᱟᱵᱚᱱ ᱠᱟᱹᱢᱤᱧ ᱪᱟᱹᱞᱩ ᱟᱠᱟᱫ ᱜᱮᱭᱟ᱾ ᱟᱨ ᱰᱚᱞᱟᱨ ᱛᱤᱱᱟᱹᱜ ᱛᱟᱵᱚᱱ ᱥᱳ ᱠᱮᱜᱼᱟᱭ ᱛᱮᱦᱮᱧ ᱜᱮ ᱦᱟᱸᱜ, ᱛᱮᱦᱮᱧ ᱜᱮ ᱰᱚᱞᱟᱨ ᱛᱤᱱᱟᱹᱜ ᱛᱟᱵᱚᱱ ᱥᱳ ᱠᱮᱜᱼᱟᱭ᱾ ᱟᱨ ᱛᱟᱵᱚᱱ ᱚᱱᱟ ᱠᱷᱟᱹᱛᱤᱨ ᱛᱮ ᱟᱨ ᱤᱧ ᱟᱨᱦᱚᱸ ᱠᱤᱪᱷᱩ ᱜᱟᱱ ᱠᱩᱨᱩᱢᱩᱴᱩ ᱠᱩᱨᱩᱢᱩᱴᱩ ᱧᱚᱜᱟ ᱵᱚᱱ᱾ ᱟᱨ ᱠᱟᱹᱡ ᱢᱟ ᱥᱠᱨᱤᱱ ᱠᱟᱹᱡ ᱤᱧ ᱫᱮᱠᱷᱟᱣ ᱧᱚᱜ ᱟᱵᱚᱱᱟ, ᱯᱷᱳᱴᱳ ᱠᱚ ᱛᱤᱱᱟᱹᱜ ᱰᱚᱞᱟᱨ ᱦᱩᱭ ᱠᱟᱱᱟ, ᱠᱤᱱᱛᱩ ᱚᱱᱟ ᱫᱚ ᱦᱟᱸᱜ ᱵᱟᱭ ᱫᱮᱠᱷᱟᱣ ᱟᱠᱟᱫ ᱛᱟᱵᱚᱱ᱾ ᱱᱚᱛᱮ ᱨᱮᱯᱮ ᱧᱮᱞ ᱫᱟᱲᱮᱭᱟᱜ ᱠᱟᱱ ᱜᱮᱭᱟ, ᱱᱚᱜᱼᱚᱭ ᱛᱚᱨᱟ ᱫᱮᱠᱷᱟᱣ ᱠᱮᱜᱼᱟ᱾ ᱟᱨ ᱛᱮᱦᱮᱧ ᱥᱮᱛᱟᱜ ᱜᱮ ᱦᱟᱸᱜ ᱫᱚᱧ ᱧᱟᱢ ᱟᱠᱟᱫ ᱛᱟᱵᱚᱱ᱾ ᱟᱨ ᱟᱹᱰᱤᱜᱟᱱ ᱠᱤᱪᱷᱤ ᱪᱮᱫᱟᱜ ᱱᱟᱦᱟᱜ ᱵᱟᱹᱧ ᱧᱟᱢ ᱟᱠᱟᱫ ᱠᱚᱣᱟ, ᱩᱱᱠᱩ ᱫᱚ ᱞᱚᱠ ᱜᱮ ᱦᱮᱱᱟᱜ ᱠᱚᱣᱟ᱾ ᱩᱱᱠᱩ ᱟᱱᱞᱚᱠ ᱟᱹᱣᱨᱤ ᱠᱚ ᱟᱱᱞᱚᱠᱚᱜᱼᱟ᱾ ᱛᱚ ᱛᱟᱺᱜᱤᱭᱟᱵᱚᱱ, ᱩᱱᱠᱩ ᱟᱱᱞᱚᱠᱚᱜ ᱠᱟᱱᱟ ᱪᱮ ᱠᱚ ᱟᱹᱣᱨᱤ ᱠᱚ ᱟᱱᱞᱚᱠᱚᱜᱼᱟ, ᱟᱨ ᱜᱟᱱᱚᱜᱼᱟ ᱪᱮ ᱵᱟᱝᱟ᱾ ᱟᱥᱟ ᱢᱮᱱᱟᱜᱼᱟ, ᱯᱷᱮᱥᱵᱩᱠ ᱨᱮᱦᱚᱸ ᱠᱟᱹᱢᱤ ᱦᱚᱨᱟ ᱪᱟᱹᱞᱩ ᱟᱠᱟᱱᱟ ᱟᱨ ᱤᱱᱥᱴᱟ ᱛᱟᱵᱚᱱ ᱛᱟᱦᱮᱸ ᱠᱟᱱ ᱜᱮᱭᱟ᱾ ᱛᱚ ᱱᱟᱥᱮᱱᱟᱜ ᱠᱤᱪᱷᱤ ᱮᱠᱟᱣᱩᱱᱴ ᱮᱰ ᱡᱚᱦᱚᱜ ᱛᱟᱵᱚᱱ ᱱᱟᱥᱮᱱᱟᱜ ᱜᱟᱹᱞᱛᱤ ᱧᱚᱜ ᱠᱟᱜᱼᱟ, ᱚᱱᱟ ᱠᱷᱟᱹᱛᱤᱨ ᱛᱮ ᱵᱟᱝ ᱜᱟᱱᱚᱜ ᱠᱟᱱ ᱛᱟᱵᱚᱱᱟ᱾ ᱟᱨ ᱢᱤᱫᱴᱟᱝ ᱤᱱᱥᱴᱟ ᱟᱭᱰᱤ ᱛᱟᱵᱚᱱ ᱠᱷᱩᱞᱟᱹᱣ ᱟᱠᱟᱫᱼᱟ, ᱟᱨ ᱱᱟᱣᱟ ᱫᱷᱟᱨᱟ ᱧᱩᱛᱩᱢ ᱛᱮ᱾ ᱟᱨ ᱚᱸᱰᱮ ᱜᱮ ᱦᱟᱸᱜ ᱨᱤᱞᱥ ᱠᱚᱧ ᱟᱯᱞᱳᱰᱟ ᱛᱟᱵᱚᱱ᱾ ᱛᱚ ᱯᱷᱮᱥᱵᱩᱠ ᱠᱚᱨᱮ ᱦᱟᱸᱜ ᱵᱟᱯᱮ ᱧᱮᱞ ᱟᱠᱟᱫᱼᱟ, ᱛᱚ ᱯᱷᱮᱥᱵᱩᱠ ᱯᱮᱡᱽ ᱨᱮᱭᱟᱜ ᱞᱤᱝᱠ ᱛᱟᱵᱚᱱ ᱰᱤᱥᱠᱨᱤᱯᱥᱚᱱ ᱨᱤᱧ ᱮᱢ ᱠᱟᱜᱼᱟ, ᱛᱟᱵᱚᱱ ᱪᱟᱞᱟᱣ ᱠᱟᱛᱮ ᱦᱤᱨᱤ ᱟᱹᱜᱩ ᱯᱮ ᱟᱨ ᱫᱟᱲᱮᱭᱟᱜ ᱠᱷᱟᱱ ᱯᱮ ᱯᱷᱚᱞᱳ ᱦᱚᱸ ᱛᱟᱵᱚᱱ ᱯᱷᱚᱞᱳ ᱧᱚᱜ ᱯᱮ᱾ ᱟᱨ ᱛᱟᱵᱚᱱ ᱫᱚ ᱫᱟᱜ ᱠᱚ ᱛᱷᱤᱨ ᱧᱚᱜ ᱠᱮᱜᱼᱟᱭ᱾ ᱟᱨ ᱱᱚᱝᱠᱟ ᱫᱟᱜ ᱠᱚ ᱛᱷᱤᱨ ᱵᱟᱲᱟ ᱠᱟᱛᱮ ᱱᱤᱛᱚᱜ ᱟᱨᱦᱚᱸ ᱚᱰᱚᱠ ᱦᱩᱭᱱᱟ᱾ ᱟᱨ ᱱᱚᱝᱠᱟ ᱟᱸᱡᱚᱢ ᱫᱚ ᱟᱸᱡᱚᱢᱚᱜ ᱠᱟᱱᱟ ᱡᱮ ᱫᱟᱜ ᱧᱩᱨᱮᱫ ᱞᱮᱠᱟ ᱜᱮ ᱟᱸᱡᱚᱢᱚᱜ ᱠᱟᱱᱟ, ᱠᱤᱱᱛᱩ ᱫᱟᱜ ᱠᱚᱫᱚ ᱵᱟᱭ ᱧᱩᱨᱮᱫ ᱫᱚ, ᱫᱟᱨᱮ ᱫᱟᱜ ᱠᱚᱫᱚ ᱥᱟᱰᱮ ᱠᱟᱱ ᱜᱮᱭᱟ᱾ ᱟᱨ ᱱᱚᱜᱼᱚᱭ ᱯᱮ ᱧᱮᱞᱮᱫ ᱛᱟᱵᱚᱱᱟ ᱯᱩᱨᱟᱹ ᱫᱟᱜ ᱠᱚ ᱱᱟᱥᱮ ᱫᱟᱜ ᱛᱮᱜᱮ ᱱᱚᱜᱼᱚᱭ ᱛᱟᱵᱚᱱ ᱛᱚᱸᱵᱟ ᱜᱚᱫ ᱮᱱᱟ ᱱᱟᱥᱮ ᱱᱟᱥᱮ ᱫᱟᱜ ᱫᱚ᱾ ᱟᱨ ᱱᱚᱛᱮ ᱨᱮᱵᱚᱱ ᱧᱮᱞ ᱫᱟᱲᱮᱭᱟᱜᱼᱟ ᱫᱟᱜ ᱞᱤᱸᱜᱤᱱ ᱠᱟᱱᱟ᱾ ᱟᱨ ᱱᱚᱛᱮ ᱵᱮᱜᱽ ᱠᱚ ᱥᱟᱵ ᱦᱩᱭᱱᱟ, ᱱᱤᱛᱚᱜ ᱫᱚ ᱨᱮᱰᱤ ᱦᱩᱭᱱᱟ, ᱱᱤᱛᱚᱜ ᱫᱚ ᱨᱩᱣᱟᱹᱲ ᱞᱟᱹᱜᱤᱫ ᱛᱮ᱾ ᱟᱨ ᱪᱟᱞᱟᱣ ᱠᱟᱛᱮᱫ ᱴᱷᱟᱠᱟᱯ ᱴᱷᱩᱠᱩᱯ ᱵᱟᱲᱟ ᱧᱚᱜ ᱛᱟᱵᱚᱱ ᱟᱯᱞᱳᱰᱟ ᱵᱷᱤᱰᱤᱭᱳ᱾ ᱟᱯᱮ ᱦᱚᱸ ᱟᱹᱰᱤ ᱫᱤᱱ ᱠᱷᱚᱱ ᱵᱷᱤᱰᱤᱭᱳ ᱠᱚ ᱛᱟᱵᱚᱱ ᱵᱟᱝ ᱦᱤᱡᱩᱜ ᱠᱟᱱᱟ᱾ ᱟᱨ ᱟᱥᱟᱭᱟᱹᱧ ᱡᱮ ᱠᱚᱱᱴᱤᱱᱤᱭᱩ ᱵᱷᱤᱰᱤᱭᱳ ᱟᱲᱟᱜ ᱦᱩᱭᱩᱜᱼᱟ, ᱛᱚ ᱚᱱᱠᱟ ᱠᱟᱛᱷᱟ ᱵᱟᱝ ᱜᱟᱱᱚᱜ ᱠᱟᱱᱟ, ᱥᱚᱢᱚᱭ ᱠᱚᱜᱮ ᱵᱟᱝ ᱧᱟᱢᱚᱜ ᱠᱟᱱᱟ᱾ ᱪᱮᱫᱟᱜ ᱥᱮ ᱟᱵᱚ ᱢᱟ ᱨᱮᱸᱜᱮᱡ ᱦᱚᱲ ᱠᱟᱱᱟ ᱥᱮᱵᱚᱱ, ᱵᱟᱵᱚᱱ ᱠᱟᱹᱢᱤ ᱞᱮᱠᱷᱟᱱ ᱚᱠᱟᱨᱮᱵᱚᱱ ᱧᱟᱢᱟ ᱴᱟᱠᱟ ᱯᱩᱭᱥᱟᱹ? ᱟᱨ ᱦᱟᱱᱛᱮ ᱨᱮᱵᱚᱱ ᱧᱮᱞ ᱫᱟᱲᱮᱭᱟᱜ ᱠᱟᱱ ᱜᱮᱭᱟ ᱛᱟᱵᱚᱱ ᱜᱟᱹᱰᱤ ᱢᱮᱱᱟᱜᱼᱟ᱾ ᱚᱱᱟ ᱜᱟᱹᱰᱤ ᱤᱫᱤ ᱠᱟᱛᱮ ᱞᱤᱧ ᱦᱮᱡ ᱟᱠᱟᱱᱟ ᱱᱤᱛᱚᱜ ᱛᱟᱵᱚᱱ, ᱮᱱᱟᱝ ᱢᱟ ᱵᱟᱹᱞᱤᱧ ᱤᱫᱤ ᱞᱟᱜᱼᱟ᱾ ᱟᱨ ᱟᱞᱮ ᱜᱮᱞᱮ ᱫᱟᱹᱲ ᱠᱮᱜᱼᱟ, ᱜᱟᱹᱰᱤ ᱠᱚᱫᱚ ᱛᱟᱦᱮᱱᱚᱜ ᱫᱚᱦᱲᱟ ᱤᱫᱤ ᱦᱮᱡ ᱠᱟᱛᱮ ᱤᱫᱤ ᱦᱩᱭᱩᱜᱼᱟ᱾ ᱟᱨ ᱟᱞᱮ ᱵᱷᱤᱰᱤᱭᱳ ᱠᱚᱫᱚ ᱚᱱᱠᱟ ᱥᱩᱴ ᱦᱩᱭᱱᱟ᱾ ᱟᱨ ᱱᱚᱜᱼᱚᱭ ᱯᱩᱨᱟᱹ ᱪᱮᱠᱟᱨ ᱪᱮᱠᱟᱨ ᱫᱟᱜ ᱠᱚ, ᱟᱨ ᱫᱟᱜ ᱫᱚ ᱯᱩᱨᱟᱹ ᱜᱮ ᱛᱟᱵᱚᱱ ᱱᱚᱸᱰᱮ ᱫᱚ ᱢᱮᱱᱟᱜᱼᱟ᱾ ᱱᱚᱣᱟ ᱫᱚ ᱜᱩᱨᱩ ᱜᱚᱢᱠᱮᱭᱟᱜ ᱟᱦᱟᱨ ᱠᱟᱱᱟ, ᱵᱚᱱ ᱧᱮᱞ ᱫᱟᱲᱮᱭᱟᱜ ᱠᱟᱱ ᱜᱮᱭᱟ᱾ ᱟᱨ ᱱᱚᱸᱰᱮ ᱫᱚ ᱟᱹᱠᱤᱱᱟᱜ ᱚᱲᱟᱜ ᱫᱩᱣᱟᱹᱨ ᱠᱚ ᱵᱮᱱᱟᱣ ᱟᱠᱟᱫ ᱠᱤᱱᱟ᱾ ᱟᱨ ᱱᱚᱝᱠᱟᱛᱮ ᱠᱤᱪᱷᱤ ᱯᱟᱹᱪᱨᱤ ᱦᱚᱸᱠᱚ ᱵᱮᱱᱟᱣ ᱟᱠᱟᱫ ᱠᱤᱱᱟ᱾ ᱟᱨ ᱱᱚᱣᱟ ᱠᱚᱨᱮ ᱜᱮ ᱟᱞᱮ ᱫᱚ ᱱᱟᱦᱟᱜ ᱨᱤᱞᱥ ᱠᱚᱫᱚ ᱞᱮ ᱵᱮᱱᱟᱣ ᱠᱮᱜᱼᱟ ᱛᱟᱵᱚᱱ᱾ ᱱᱚᱰᱮ ᱠᱤᱪᱷᱩ ᱠᱞᱤᱯ ᱟᱨ ᱦᱟᱱᱟ ᱚᱲᱟᱜ ᱧᱮᱞᱚᱜ ᱠᱟᱱ ᱛᱟᱵᱚᱱ, ᱚᱸᱰᱮ ᱠᱷᱚᱱ ᱠᱤᱪᱷᱩ ᱜᱟᱱ ᱠᱞᱤᱯ ᱤᱫᱤ ᱦᱩᱭᱱᱟ᱾ ᱟᱨ ᱱᱚᱣᱟ ᱵᱷᱤᱰᱤᱭᱳ ᱫᱚ ᱛᱟᱵᱚᱱ ᱡᱟᱹᱥᱛᱤ ᱵᱟᱵᱚ ᱡᱤᱞᱤᱧᱟ, ᱟᱨ ᱡᱟᱹᱥᱛᱤ ᱵᱚ ᱨᱚᱯᱚᱲ ᱠᱷᱟᱱ ᱟᱨ ᱡᱟᱹᱥᱛᱤ ᱡᱤᱞᱤᱧᱚᱜᱼᱟ᱾ ᱟᱨ ᱛᱚᱧ ᱟᱥᱟᱭᱟ ᱡᱮ ᱱᱚᱣᱟ ᱵᱞᱚᱜᱥ ᱵᱷᱤᱰᱤᱭᱳ ᱫᱚ ᱱᱚᱰᱮ ᱜᱮᱵᱚᱱ ᱠᱮᱪᱮᱫ ᱫᱚᱦᱚ ᱠᱟᱜᱼᱟ᱾ ᱟᱨᱦᱚᱸ ᱱᱚᱝᱠᱟ ᱜᱮ ᱱᱟᱦᱟᱜ ᱵᱚᱱ ᱧᱟᱯᱟᱢᱟ ᱱᱟᱣᱟ ᱵᱷᱤᱰᱤᱭᱳ ᱨᱮ, ᱱᱟᱣᱟ ᱡᱟᱭᱜᱟ ᱨᱮ᱾ ᱥᱟᱱᱟᱢ ᱠᱚᱜᱮ ᱞᱟᱥ ᱨᱮ ᱟᱹᱞᱤᱧ ᱯᱟᱦᱴᱟ ᱥᱮᱫ ᱠᱷᱚᱱ ᱞᱟᱥᱟᱲᱦᱮᱫ ᱜᱚᱰ ᱡᱚᱦᱟᱨ᱾